ᱨᱮ ᱥᱟᱱᱟᱢ ᱠᱚ ᱡᱚᱦᱟᱨ, ᱤᱧ ᱥᱩᱱᱤᱞ ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome ᱢᱮᱱᱟᱜᱼᱟ᱾ ᱛᱮᱦᱮᱧ ᱚᱠᱟ ᱤᱱᱯᱷᱚᱨᱢᱮᱥᱚᱱ ᱥᱮ ᱛᱮᱦᱮᱧ ᱚᱠᱟ ᱱᱚᱞᱮᱡᱽ ᱤᱧ ᱥᱮᱭᱟᱨᱟ, ᱚᱱᱟ ᱟᱯᱮ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ᱾ ᱱᱤᱛᱚᱜ ᱟᱯᱮ ᱱᱤᱭᱟᱹ ᱯᱞᱟᱴᱯᱷᱚᱨᱢ ᱨᱮ ᱡᱩᱫᱤ ᱠᱟᱹᱢᱤ ᱠᱟᱱ ᱠᱷᱟᱱ ᱯᱮ ᱟᱨ ᱟᱯᱮ ᱡᱩᱫᱤ ᱵᱷᱟᱵᱟᱣ ᱟᱠᱟᱫᱟ ᱯᱮ ᱡᱮ ᱤᱭᱩᱴᱩᱵᱽ ᱯᱞᱟᱴᱯᱷᱚᱨᱢ ᱠᱷᱚᱱᱟᱜ ᱤᱧ ᱟᱨᱱᱤᱝ ᱥᱟᱱᱟᱧᱟ, ᱤᱭᱩᱴᱩᱵᱽ ᱯᱞᱟᱴᱯᱷᱚᱨᱢ ᱠᱷᱚᱱᱟᱜ ᱤᱧ ᱟᱨᱱᱤᱝ ᱠᱟᱛᱮᱫ ᱡᱮᱨᱚᱠᱚᱢ ᱮᱴᱟᱜ ᱠᱨᱤᱭᱮᱴᱟᱨ ᱠᱚ ᱜᱟᱹᱲᱤᱭ ᱫᱟᱠᱚ, ᱵᱟᱹᱲᱤᱭ ᱫᱟᱠᱚ, ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱠᱚ ᱵᱮᱱᱟᱣ ᱫᱟᱠᱚ, ᱟᱯᱮ ᱦᱚᱸ ᱡᱩᱫᱤ ᱩᱱᱠᱩ ᱞᱮᱠᱟᱜᱮ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱛᱟᱦᱮᱱ ᱥᱟᱱᱟᱭᱮᱫ ᱯᱮᱭᱟ ᱞᱚᱝ ᱴᱟᱭᱤᱢ ᱫᱷᱟᱹᱵᱤᱡ, ᱛᱟᱦᱚᱞᱮ ᱱᱤᱭᱟᱹ ᱵᱷᱤᱰᱤᱭᱳ ᱧᱮᱞ ᱢᱩᱪᱟᱹᱫ ᱯᱮ᱾ ᱛᱟᱦᱚᱞᱮ ᱚᱠᱟ ᱤᱱᱯᱷᱚᱨᱢᱮᱥᱚᱱ ᱥᱮ ᱚᱠᱟ ᱱᱚᱞᱮᱡᱽ ᱤᱧ ᱥᱮᱭᱟᱨᱮᱜᱼᱟ ᱥᱮ, ᱛᱟᱦᱚᱞᱮ ᱟᱯᱮᱭᱟᱜ ᱱᱮᱠᱥᱴ ᱴᱟᱭᱤᱢ ᱨᱮ ᱚᱠᱟ ᱯᱨᱚᱵᱞᱮᱢ ᱦᱚᱸ ᱵᱟᱝ ᱦᱩᱭᱩᱜ ᱛᱟᱯᱮᱭᱟ᱾ ᱟᱨ ᱵᱟᱝᱠᱷᱟᱱ ᱫᱚ ᱟᱯᱮ ᱤᱭᱩᱴᱩᱵᱽ ᱨᱮ ᱠᱟᱬᱟᱡ ᱞᱮᱠᱟ ᱡᱩᱫᱤ ᱠᱟᱹᱢᱤᱭᱟᱯᱮ, ᱛᱟᱦᱚᱞᱮ ᱤᱭᱩᱴᱩᱵᱽ ᱨᱮ ᱟᱯᱮ ᱟᱹᱰᱤ ᱜᱟᱱ ᱜᱮ ᱯᱨᱚᱵᱞᱮᱢ ᱦᱩᱭᱩᱜ ᱛᱟᱯᱮᱭᱟ ᱠᱟᱹᱢᱤ ᱠᱟᱹᱢᱤ ᱛᱮ᱾ ᱟᱨ ᱚᱱᱟ ᱠᱷᱟᱹᱛᱤᱨ ᱛᱮ ᱛᱮᱦᱮᱧ ᱱᱚᱝᱠᱟᱱ ᱱᱤᱭᱩᱡᱽ ᱤᱧ ᱥᱮᱭᱟᱨᱮᱜᱼᱟ, ᱢᱤᱫᱴᱤᱝ ᱤᱭᱩᱴᱩᱵᱽ ᱪᱮᱱᱮᱞ ᱵᱟᱹᱭ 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 ᱛᱮᱢ ᱥᱮᱬᱟᱭᱟ᱾ ᱚᱱᱟ ᱪᱮᱱᱮᱞ ᱡᱚᱠᱷᱚᱱ ᱛᱩᱸᱜᱩᱱᱟ, ᱚᱱᱟ ᱪᱮᱱᱮᱞ ᱨᱮ ᱡᱚᱠᱷᱚᱱ ᱟᱹᱰᱤᱜᱟᱱ ᱥᱟᱵᱥᱠᱨᱟᱭᱵᱟᱨ ᱠᱚᱦᱚᱸ ᱦᱩᱭᱩᱜ ᱟᱠᱚ, ᱣᱟᱪ ᱴᱟᱭᱤᱢ ᱠᱚᱦᱚᱸ ᱡᱚᱠᱷᱚᱱ ᱯᱩᱨᱚᱱᱚᱜᱼᱟ, ᱤᱭᱩᱴᱩᱵᱽ ᱨᱮᱱᱟᱜ ᱡᱟᱦᱟᱸ ᱨᱩᱞᱥ ᱢᱮᱱᱟᱜᱼᱟ, 1 ᱵᱚᱪᱷᱚᱨ ᱢᱚᱫᱽᱫᱷᱮ ᱜᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱡᱟᱦᱟᱸ ᱨᱩᱞᱥ ᱤᱭᱩᱴᱩᱵᱽ ᱫᱚᱦᱚ ᱟᱠᱟᱫᱟᱭ, ᱚᱱᱟᱴᱟᱜ ᱡᱚᱠᱷᱚᱱ ᱯᱩᱨᱚᱱᱚᱜᱼᱟ, ᱡᱚᱠᱷᱚᱱ ᱮᱯᱞᱟᱭᱟᱯᱮ, ᱡᱚᱠᱷᱚᱱ ᱮᱯᱞᱟᱭ ᱨᱮ ᱟᱯᱮ ᱪᱮᱭᱟᱜ ᱪᱮᱱᱮᱞ ᱨᱤᱡᱮᱠᱴ ᱛᱟᱯᱮᱭᱟ, ᱛᱚᱠᱷᱚᱱ ᱟᱯᱮ ᱪᱮᱫ ᱞᱮᱠᱟ ᱵᱩᱡᱷᱟᱹᱣ ᱯᱮ? ᱵᱮᱥ ᱜᱮ ᱵᱩᱡᱷᱟᱹᱣ ᱯᱮ? ᱱᱤᱥᱪᱚᱭ ᱵᱮᱥ ᱵᱟᱝ ᱯᱮ ᱵᱩᱡᱷᱟᱹᱣᱟ᱾ ᱟᱹᱲᱤᱥ ᱢᱚᱱᱮ ᱞᱮ ᱚᱱᱟ ᱵᱷᱟᱵᱟᱭᱟᱯᱮ ᱡᱮ ᱤᱧ ᱩᱱᱫᱤᱱ ᱠᱷᱚᱱᱟᱜ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱱᱟ, ᱟᱫᱚ ᱤᱧ ᱤᱭᱩᱴᱩᱵᱽ ᱨᱤᱭᱩᱡᱽ ᱠᱚᱱᱴᱮᱱᱴ ᱮᱢᱟᱫᱤᱧᱟᱭ, ᱛᱷᱩᱨ, ᱤᱧ ᱫᱚ ᱤᱭᱩᱴᱩᱵᱽ ᱯᱞᱟᱴᱯᱷᱚᱨᱢ ᱨᱮ ᱚᱠᱟ ᱨᱤᱞᱮᱴᱮᱰ ᱠᱚᱱᱴᱮᱱᱴ ᱫᱚ ᱟᱯᱞᱳᱰ ᱠᱮᱫ ᱠᱷᱟᱹᱛᱤᱨ ᱛᱮ ᱨᱤᱭᱩᱡᱽ ᱠᱚᱱᱴᱮᱱᱴ ᱮᱢᱟᱫᱤᱧᱟᱭ᱾ ᱛᱚ ᱱᱚᱝᱠᱟ ᱜᱮ ᱟᱹᱰᱤ ᱟᱭᱢᱟ ᱵᱚᱭᱦᱟ ᱠᱨᱤᱭᱮᱴᱟᱨ ᱥᱟᱞᱟᱜ ᱦᱩᱭᱩᱜ ᱠᱟᱱᱟ᱾ ᱛᱮᱦᱮᱧ ᱡᱟᱦᱟᱸᱭ ᱥᱟᱞᱟᱜ ᱱᱚᱝᱠᱟ ᱦᱩᱭ ᱠᱟᱱᱟ, ᱩᱱᱤᱭᱟᱜ ᱠᱟᱛᱷᱟ ᱤᱧ ᱛᱮᱦᱮᱧᱟᱜ ᱥᱮᱭᱟᱨ ᱟᱯᱮ ᱠᱟᱱᱟ᱾ ᱛᱚ ᱟᱞᱮ ᱥᱩᱨ ᱨᱤᱱᱤᱡ ᱜᱮ, ᱟᱞᱮ ᱟᱹᱛᱩ ᱥᱩᱨ ᱨᱤᱱᱤᱡ ᱜᱮ ᱢᱤᱫᱴᱤᱝ ᱪᱮᱱᱮᱞ ᱛᱟᱦᱮᱸ ᱠᱟᱱ ᱛᱟᱭᱟ, ᱱᱚᱝᱠᱟ ᱯᱨᱳᱜᱨᱟᱢ ᱨᱤᱞᱮᱴᱮᱰ ᱪᱮᱱᱮᱞ ᱜᱮ᱾ ᱛᱚ ᱩᱱᱤᱭᱟᱜ ᱠᱟᱛᱷᱟᱧ ᱞᱟᱹᱭᱮᱫᱟ, ᱤᱧᱟᱹᱜ ᱦᱚᱸ ᱪᱮᱱᱮᱞ ᱢᱮᱱᱟᱜ ᱛᱤᱧᱟᱹ ᱢᱤᱫᱴᱤᱝ ᱯᱨᱳᱜᱨᱟᱢ ᱨᱤᱞᱮᱴᱮᱰ ᱪᱮᱱᱮᱞ ᱜᱮ᱾ ᱤᱧᱟᱹᱜ ᱠᱟᱛᱷᱟ ᱫᱚ ᱵᱟᱫ ᱠᱟᱜ ᱢᱮ, ᱤᱧᱟᱹᱜ ᱨᱮᱦᱚᱸ ᱱᱚᱝᱠᱟ ᱦᱚᱸᱛᱚ ᱦᱩᱭ ᱫᱟᱲᱮᱭᱟᱜᱼᱟ, ᱵᱟᱝ ᱵᱟᱲᱟᱭᱟᱹᱧ᱾ ᱮᱠᱷᱚᱱ ᱤᱭᱩᱴᱩᱵᱽ ᱚᱠᱚᱭ ᱪᱮᱫ ᱠᱟ ᱮᱢᱟᱭ ᱠᱟᱱᱟ ᱚᱱᱟ ᱫᱚ ᱵᱟᱝ ᱜᱮ ᱵᱟᱰᱟᱭᱟᱹᱧ᱾ ᱛᱚᱵᱮ ᱩᱱᱤᱭᱟᱜ ᱪᱮᱱᱮᱞ ᱨᱮ ᱡᱟᱦᱟᱸ ᱦᱩᱭ ᱠᱟᱱᱟ ᱚᱱᱟ ᱜᱷᱚᱴᱚᱱᱟᱴᱟᱜ ᱜᱮ ᱛᱮᱦᱮᱧ ᱟᱯᱮ ᱴᱷᱮᱱ ᱥᱮᱭᱟᱨ ᱮᱫ ᱟᱹᱧ᱾ ᱛᱚ ᱟᱢᱟᱜ ᱪᱮᱱᱮᱞ ᱨᱮᱱᱟᱜ ᱧᱩᱛᱩᱢ ᱫᱚ ᱪᱮᱫ ᱛᱟᱦᱮᱸ ᱠᱟᱱ ᱛᱟᱢᱟ? ᱦᱮᱢᱵᱨᱚᱢ ᱨᱩᱥᱤᱠᱟ ST᱾ Hembrom Rusika ST, ᱟᱪᱪᱷᱟ, ᱟᱪᱪᱷᱟ᱾ ᱦᱮᱸ, ᱱᱚᱣᱟ ᱢᱚᱱᱤᱴᱟᱭᱡᱮᱥᱚᱱ ᱮᱢᱟᱜ ᱢᱮᱭᱟ ᱠᱚ ᱥᱮ ᱵᱟᱝ ᱮᱠᱷᱚᱱᱳ? ᱵᱟᱝᱟ, ᱵᱟᱠᱚ ᱮᱢᱟ ᱠᱟᱫᱟ ᱠᱚ᱾ ᱟᱨ ᱢᱤᱫᱴᱟᱝ ᱵᱷᱚᱸᱡᱽ ᱫᱤᱥᱚᱢ ᱨᱩᱥᱤᱠᱟ 2᱾ ᱟᱪᱪᱷᱟ, ᱵᱷᱚᱸᱡᱽ ᱫᱤᱥᱚᱢ ᱨᱩᱥᱤᱠᱟ᱾ ᱵᱤᱫᱷᱟᱱ ᱮ ᱞᱟᱹᱭ ᱟᱹᱫᱤᱧᱟ, ᱵᱷᱚᱸᱡᱽ ᱫᱤᱥᱚᱢ ᱨᱩᱥᱤᱠᱟ 2 ᱨᱟᱲᱟᱭ ᱢᱮ᱾ ᱟᱫᱚ ᱩᱱᱤ ᱜᱮ ᱨᱟᱲᱟ ᱟᱹᱫᱤᱧᱟ᱾ ᱟᱪᱪᱷᱟ, ᱟᱪᱪᱷᱟ, ᱩᱱᱤ ᱜᱮ ᱞᱟᱲᱟ ᱟᱠᱟᱫ ᱢᱮᱭᱟ ᱵᱟ, ᱵᱤᱫᱷᱟᱱ ᱜᱮ? ᱟᱪᱪᱷᱟ, ᱛᱟᱨᱯᱚᱨ ᱦᱟᱱᱟ ᱫᱚ ᱪᱮᱫ ᱯᱨᱚᱵᱞᱮᱢ ᱦᱩᱭᱮᱱ ᱛᱟᱢᱟ, ᱦᱟᱱᱟ ᱪᱮᱱᱮᱞ ᱫᱚ ᱛᱟᱦᱚᱞᱮ? ᱨᱤᱭᱩᱡᱽ ᱠᱚᱱᱴᱮᱱᱴ᱾ ᱢᱟᱱᱮ ᱢᱚᱱᱤᱴᱟᱭᱡᱮᱥᱚᱱ ᱜᱮ ᱵᱟᱭ ᱮᱢᱚᱜ ᱠᱟᱱᱟ, ᱨᱤᱭᱩᱡᱽ ᱠᱚᱱᱴᱮᱱᱴ? ᱨᱤᱭᱩᱡᱽ ᱠᱚᱱᱴᱮᱱᱴ, ᱯᱮᱭᱟ ᱯᱩᱱᱭᱟ ᱵᱷᱤᱰᱤᱭᱳ ᱨᱮ ᱪᱟᱠᱟ ᱠᱮᱜᱼᱟᱭ, ᱛᱟᱨᱯᱚᱨ ᱱᱚᱱ ᱥᱴᱚᱯ ᱛᱮ ᱠᱷᱟᱪᱮ ᱜᱚᱦᱚᱲ ᱠᱟᱱᱟᱭ ᱛᱚ᱾ ᱦᱳᱭ, ᱦᱳᱭ᱾ ᱟᱫᱚ ᱚᱱᱟ ᱠᱷᱟᱹᱛᱤᱨ ᱚᱱᱟ ᱩᱱᱠᱩ ᱫᱚᱠᱚ ᱞᱟᱹᱭ ᱦᱚᱪᱚᱭᱮᱫᱼᱟ ᱡᱮ ᱯᱩᱨᱟᱹ ᱟᱢ ᱫᱚ ᱠᱚᱱᱴᱮᱱᱴ ᱢᱟᱱᱮ ᱱᱚᱱ ᱥᱴᱚᱯ ᱵᱟᱫ ᱠᱟᱛᱮ ᱮᱢᱱᱤ ᱠᱚᱱᱴᱮᱱᱴ ᱛᱮᱜᱮ ᱟᱢ ᱤᱭᱟᱹ ᱦᱩᱭᱩᱜ ᱛᱟᱢᱟ᱾ ᱟᱪᱪᱷᱟ, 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 ᱟᱪᱪᱷᱟ᱾ ᱢᱟᱱᱮ ᱮᱢᱱᱤ ᱠᱚᱱᱴᱮᱱᱴ ᱜᱮ, ᱢᱟᱱᱮ ᱱᱚᱱ ᱥᱴᱚᱯ ᱚᱠᱟ ᱠᱚ ᱢᱟᱨᱟᱣ ᱞᱮᱜᱼᱟ, ᱱᱚᱣᱟ ᱛᱮ ᱪᱟᱞᱟᱣ ᱟᱠᱟᱱ ᱛᱮ ᱵᱟᱝ ᱮᱢᱟᱜ ᱢᱮᱭᱟ ᱠᱚ, ᱛᱟᱭ ᱛᱚ? ᱦᱮᱸ, ᱦᱮᱸ, ᱦᱮᱸ᱾ ᱚ᱾ ᱛᱟᱦᱚᱞᱮ ᱦᱟᱱᱟ, ᱟᱫᱚ ᱩᱱᱤ, ᱛᱚᱵᱮ, ᱤᱭᱟᱹ᱾ ᱩᱱᱤ ᱞᱟᱹᱭ ᱠᱟᱱᱟ ᱡᱮ, "ᱟᱪᱪᱷᱟ, ᱚᱱᱟ ᱪᱮᱱᱮᱞ ᱴᱟᱜ ᱤᱧ ᱮᱢ ᱦᱟᱛᱟᱲ ᱟᱹᱧ ᱢᱮ, ᱟᱨ ᱤᱧ ᱢᱤᱫᱴᱟᱝ ᱤᱧ ᱨᱟᱲᱟᱣ ᱠᱟᱱᱟ, ᱱᱚᱣᱟᱴᱟᱜ ᱟᱢ, ᱱᱚᱣᱟᱴᱟᱜ ᱨᱮ ᱤᱭᱟᱹ ᱦᱟᱛᱟᱲ ᱢᱮ, ᱟᱯᱞᱳᱰ ᱦᱟᱛᱟᱲ ᱢᱮ᱾" ᱟᱪᱪᱷᱟ᱾ ᱩᱱᱤ ᱴᱷᱮᱱ ᱜᱮ ᱢᱮᱱᱟᱜᱼᱟ ᱦᱟᱱᱟ ᱪᱮᱱᱮᱞ ᱴᱟᱜ᱾ ᱦᱮᱸ, ᱦᱟᱱᱟ ᱪᱮᱱᱮᱞ ᱨᱮᱱᱟᱜ ᱞᱤᱝᱠ ᱴᱟᱜ ᱤᱧ ᱥᱮᱭᱟᱨ ᱟᱱᱟᱢ ᱛᱚ᱾ ᱟᱪᱪᱷᱟ, ᱟᱪᱪᱷᱟ, ᱴᱷᱤᱠ ᱟᱪᱷᱮ᱾ ᱦᱮᱸ, ᱤᱭᱟᱹᱭᱟ, ᱛᱟᱦᱚᱞᱮ ᱦᱟᱱᱟ ᱚᱠᱟ ᱪᱮᱱᱮᱞ ᱴᱟᱜ ᱢᱚᱱᱤᱴᱟᱭᱡᱮᱥᱚᱱ ᱵᱟᱠᱚ ᱮᱢᱟᱜ ᱢᱮᱭᱟ ᱠᱚ, ᱛᱟᱦᱚᱞᱮ ᱱᱚᱣᱟ ᱪᱮᱱᱮᱞ ᱫᱚᱢ ᱪᱤᱠᱟᱹ ᱠᱮᱫᱟ ᱛᱚᱵᱮ? ᱦᱮᱸ, ᱚᱱᱟ ᱵᱤᱫᱷᱟᱱ ᱴᱷᱮᱱ ᱢᱮᱱᱟᱜᱼᱟ, ᱵᱤᱫᱷᱟᱱ ᱩᱱᱤ ᱞᱟᱹᱭᱮᱫᱼᱟ, ᱦᱟᱯᱮ ᱩᱱᱤ ᱜᱮ ᱛᱟᱞᱟᱝ ᱜᱷᱟᱱᱴᱟ ᱵᱟᱲᱟᱭ ᱞᱮᱜᱮ, ᱛᱟᱯᱚᱨᱮ ᱟᱫᱚ ᱞᱟᱹᱭᱮᱫᱼᱟ, ᱟᱨᱚᱧ ᱞᱟᱹᱭᱟᱢ ᱠᱟᱱᱟ᱾ ᱟᱪᱪᱷᱟ, ᱟᱪᱪᱷᱟ, ᱟᱪᱪᱷᱟ᱾ ᱩᱱᱤ ᱵᱚᱭᱦᱟᱜ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱟᱠᱟᱫ ᱠᱚᱣᱟᱭ ᱟᱨ ᱣᱟᱪ ᱴᱟᱭᱤᱢ ᱦᱚᱸ ᱯᱩᱨᱚᱱ ᱟᱠᱟᱫᱟᱭ᱾ ᱛᱚ ᱩᱱᱤᱭᱟᱜ ᱪᱮᱱᱮᱞ ᱨᱮ ᱯᱨᱳᱜᱨᱟᱢ ᱨᱤᱞᱮᱴᱮᱰ ᱵᱷᱤᱰᱤᱭᱳ ᱟᱯᱞᱳᱰ ᱠᱮᱫ ᱛᱟᱦᱮᱸᱫ ᱮ᱾ ᱛᱚᱵᱮ ᱟᱡ ᱢᱟᱱᱮ ᱡᱮᱨᱚᱠᱚᱢ ᱤᱧ ᱟᱯᱞᱳᱰ ᱜᱮᱭᱟᱹᱧ, ᱥᱮ ᱢᱟᱨᱟᱝ ᱵᱩᱨᱩ ᱴᱮᱞᱤ ᱜᱚᱢᱠᱮ ᱦᱚᱸ ᱡᱩᱫᱤ ᱧᱮᱞ ᱯᱮᱭᱟ, ᱟᱠᱷᱤᱞ.ᱜᱚᱢᱠᱮ, ᱥᱤᱞᱫᱟᱹ ᱫᱤᱥᱚᱢ ᱨᱩᱥᱤᱠᱟ, ᱱᱚᱝᱠᱟ ᱟᱹᱰᱤ ᱟᱭᱢᱟ ᱪᱮᱱᱮᱞ ᱢᱮᱱᱟᱜᱼᱟ᱾ ᱛᱚ ᱚᱱᱠᱟᱱ ᱨᱤᱞᱮᱴᱮᱰ ᱪᱮᱱᱮᱞ ᱨᱮ ᱟᱠᱚ ᱪᱮᱫᱠᱟᱱ ᱨᱤᱞᱮᱴᱮᱰ ᱵᱷᱤᱰᱤᱭᱳ ᱟᱯᱞᱳᱰ ᱜᱮᱭᱟ ᱠᱚ, ᱥᱴᱮᱡᱽ ᱨᱮ ᱡᱟᱦᱟᱸ ᱥᱮᱨᱮᱧᱮᱜᱼᱟ ᱱᱚᱣᱟᱴᱟᱜ ᱛᱩᱞᱟᱹᱭ ᱜᱮᱭᱟ ᱠᱚ, ᱟᱨ ᱚᱠᱟ ᱰᱟᱵᱩᱝ ᱰᱮᱱᱥ ᱠᱚ, ᱪᱷᱟᱹᱯᱨᱤ ᱠᱚ ᱮᱱᱮᱡᱮᱜᱼᱟ ᱠᱚ, ᱱᱚᱣᱟ ᱦᱚᱸ ᱛᱩᱞᱟᱹᱭ ᱜᱮᱭᱟ ᱠᱚ᱾ ᱟᱫᱚ ᱱᱚᱣᱟ ᱠᱚ ᱮᱰᱤᱴᱤᱝ ᱠᱟᱛᱮᱫ ᱟᱫᱚ ᱟᱯᱞᱳᱰ ᱜᱮᱭᱟ ᱠᱚ᱾ ᱵᱟᱴ ᱚᱱᱠᱟᱱᱟᱜ ᱵᱷᱤᱰᱤᱭᱳ ᱟᱯᱞᱳᱰ ᱞᱮᱠᱷᱟᱱ ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟᱭ᱾ ᱟᱨᱚ ᱚᱱᱠᱟᱱᱟᱜ ᱵᱷᱤᱰᱤᱭᱳ ᱟᱯᱞᱳᱰ ᱟᱯᱞᱳᱰ ᱛᱮ ᱡᱚᱠᱷᱚᱱ ᱟᱢ ᱤᱭᱩᱴᱩᱵᱽ ᱨᱮᱜᱮ ᱡᱚᱠᱷᱚᱱ ᱟᱢ ᱥᱮᱨᱮᱧ ᱨᱮᱱᱟᱜ ᱵᱷᱤᱰᱤᱭᱳᱢ ᱟᱯᱞᱳᱰᱟ, ᱥᱟᱵ ᱢᱮ ᱯᱩᱨᱱᱤᱢᱟ ᱢᱟᱱᱰᱤᱭᱟᱜ ᱥᱮᱨᱮᱧ, ᱡᱟᱦᱟᱸ ᱯᱩᱨᱱᱤᱢᱟ ᱢᱟᱱᱰᱤᱭᱟᱜ ᱦᱚᱭᱛᱳ ᱢᱚᱬᱮ ᱜᱚᱴᱟᱝ ᱵᱷᱟᱭᱨᱟᱞ ᱥᱮᱨᱮᱧ ᱢᱮᱱᱟᱜ ᱛᱟᱭᱟ, ᱟᱫᱚ ᱢᱚᱬᱮ ᱜᱚᱴᱟᱝ ᱥᱮᱨᱮᱧ ᱴᱟᱜ ᱚᱱᱟ ᱢᱤᱫ ᱥᱟᱝᱛᱮ ᱟᱫᱚ ᱮᱰᱤᱴ ᱠᱟᱛᱮ ᱡᱚᱠᱷᱚᱱ ᱟᱯᱞᱳᱰ ᱟᱢ ᱟᱢᱟᱜ ᱪᱮᱱᱮᱞ ᱨᱮ, ᱢᱚᱬᱮ ᱜᱚᱴᱟᱝ ᱪᱮᱱᱮᱞ ᱢᱟᱱᱮ ᱥᱟᱵ ᱢᱮ 5 ᱢᱤᱱᱤᱴ ᱠᱟᱛᱮ ᱦᱚᱸ ᱡᱩᱫᱤᱧ ᱥᱟᱵᱟ, ᱯᱟᱸᱪᱴᱤ ᱪᱮᱱᱮᱞ, 5 5 25 ᱢᱤᱱᱤᱴ, ᱚᱱᱟ ᱠᱷᱚᱱᱟᱜ ᱡᱟᱹᱥᱛᱤ ᱦᱚᱸ ᱦᱩᱭ ᱫᱟᱲᱮᱭᱟᱜᱼᱟ, 30 ᱢᱤᱱᱤᱴ, ᱟᱫᱷ ᱜᱷᱚᱱᱴᱟ, 40 ᱢᱤᱱᱤᱴ ᱦᱚᱸ ᱦᱩᱭ ᱫᱟᱲᱮᱭᱟᱜᱼᱟ᱾ ᱛᱚ ᱟᱫᱚ ᱱᱚᱝᱠᱟ ᱠᱟᱛᱮ ᱢᱤᱫ ᱥᱟᱶᱛᱮ ᱞᱚᱝ ᱵᱷᱤᱰᱤᱭᱳ ᱢᱤᱫᱴᱮᱱ ᱵᱮᱱᱟᱣ ᱠᱟᱛᱮ ᱢᱤᱭᱩᱡᱤᱠ ᱨᱮᱱᱟᱜ ᱟᱫᱚ ᱟᱯᱞᱳᱰ ᱮᱫᱟ ᱠᱚ ᱟᱠᱚᱣᱟᱜ ᱤᱭᱩᱴᱩᱵᱽ ᱪᱮᱱᱮᱞ ᱨᱮ᱾ ᱟᱫᱚ ᱪᱤᱠᱟᱹᱜ ᱠᱟᱱᱟ, ᱟᱫᱚ ᱱᱚᱣᱟ ᱛᱮ ᱦᱚᱭᱛᱳ ᱥᱟᱵᱥᱠᱨᱟᱭᱵᱟᱨ ᱠᱚ, ᱣᱟᱪ ᱴᱟᱭᱤᱢ ᱠᱚ ᱵᱷᱮᱡᱟᱭᱮᱱ ᱛᱟᱠᱚᱣᱟ᱾ ᱟᱫᱚ ᱤᱭᱩᱴᱩᱵᱽ ᱢᱚᱱᱤᱴᱟᱭᱡᱮᱥᱚᱱ ᱞᱟᱹᱜᱤᱫ ᱡᱚᱠᱷᱚᱱ ᱮᱯᱞᱟᱭ ᱟᱠᱚ, ᱟᱫᱚ ᱤᱭᱩᱴᱩᱵᱽ ᱢᱚᱱᱤᱴᱟᱭᱡᱮᱥᱚᱱ ᱵᱟᱭ ᱮᱢᱚᱜ ᱠᱟᱱᱟ᱾ ᱟᱫᱚ ᱤᱭᱩᱴᱩᱵᱽ ᱞᱟᱹᱭ ᱫᱟᱭ, "ᱵᱟᱝᱟ, ᱟᱯᱮ ᱫᱚ ᱨᱤᱭᱩᱡᱽ ᱠᱚᱱᱴᱮᱱᱴ ᱯᱮ ᱰᱟᱞᱟᱣ ᱠᱟᱫᱟ ᱟᱯᱮᱭᱟᱜ ᱪᱮᱱᱮᱞ ᱨᱮ, ᱟᱯᱮ ᱚᱨᱤᱡᱤᱱᱟᱞ ᱠᱚᱱᱴᱮᱱᱴ ᱰᱟᱞᱟᱣ ᱦᱩᱭᱩᱜ ᱛᱟᱯᱮᱭᱟ᱾" ᱛᱚ ᱟᱢ ᱡᱩᱫᱤ ᱢᱤᱠᱥ ᱠᱚᱱᱴᱮᱱᱴ ᱰᱟᱞᱟᱢ᱾ ᱢᱤᱠᱥ ᱵᱚᱞᱛᱮ ᱪᱮᱫ ᱞᱮᱠᱟ, ᱟᱢ ᱡᱩᱫᱤ ᱡᱷᱚᱛᱚ ᱥᱮᱨᱮᱧ ᱢᱤᱠᱥ ᱠᱟᱛᱮ, ᱢᱟᱱᱮ ᱯᱩᱨᱱᱤᱢᱟ ᱵᱚᱞᱚ, ᱜᱳᱯᱤᱱᱟᱛᱷᱟᱜ ᱵᱚᱞᱚ, ᱡᱟᱦᱟᱸᱭᱟᱜ ᱥᱮᱨᱮᱧ ᱜᱮ ᱡᱩᱫᱤ ᱢᱚᱬᱮ ᱜᱚᱴᱟᱝ ᱦᱩᱭᱩᱜ, 10ᱴᱤ ᱦᱩᱭᱩᱜ, ᱚᱱᱟ ᱥᱮᱨᱮᱧ ᱠᱚ ᱡᱩᱫᱤ ᱢᱤᱫ ᱥᱟᱶᱛᱮ ᱟᱲᱟᱜᱟᱢ, ᱛᱚ ᱟᱢ ᱚᱱᱞᱤ ᱚᱱ ᱰᱟᱵᱩᱝ ᱟᱜ ᱜᱮ ᱟᱲᱟᱜ ᱦᱩᱭᱩᱜ ᱛᱟᱢᱟ, ᱟᱨ ᱵᱟᱝᱠᱷᱟᱱ ᱫᱚ ᱥᱤᱝᱜᱟᱨ ᱮᱫᱼᱟ ᱠᱚ ᱡᱟᱦᱟᱸᱭ ᱠᱚ, ᱩᱱᱠᱩᱣᱟᱜ ᱞᱤᱭᱟᱹ ᱟᱨ ᱮᱱᱮᱡ ᱠᱚ ᱞᱤᱭᱟᱹ ᱡᱩᱫᱤ ᱮᱰᱤᱴ ᱠᱤᱴᱤᱝ ᱠᱟᱛᱮ ᱟᱲᱟᱜᱟᱢ, ᱛᱚ ᱟᱯᱮ ᱱᱚᱝᱠᱟᱱ ᱡᱮᱠᱳᱱᱳ ᱢᱤᱫᱴᱮᱱ ᱵᱟᱪᱷᱟᱣ ᱦᱩᱭᱩᱜ ᱛᱟᱯᱮᱭᱟ᱾ ᱟᱯᱮ ᱱᱚᱰᱮ ᱡᱩᱫᱤ ᱢᱤᱫ ᱥᱟᱶᱛᱮ ᱡᱩᱫᱤ ᱠᱷᱤᱪᱩᱲᱤᱭᱟᱯᱮ, ᱛᱟᱦᱚᱞᱮ ᱯᱨᱚᱵᱞᱮᱢ ᱨᱮ ᱧᱩᱨ ᱫᱟᱲᱮᱭᱟᱜᱼᱟ ᱯᱮ᱾ ᱟᱨ ᱚᱱᱟ ᱠᱷᱟᱹᱛᱤᱨ ᱤᱧ ᱟᱯᱮᱧ ᱥᱟᱡᱮᱥᱴ ᱯᱮ, ᱤᱧᱟᱹᱜ ᱛᱚᱨᱚᱯ ᱠᱷᱚᱱ ᱟᱯᱮ ᱥᱟᱵ ᱢᱮ ᱯᱨᱳᱜᱨᱟᱢ ᱨᱮᱱᱟᱜ ᱵᱷᱤᱰᱤᱭᱳ ᱟᱲᱟᱜᱟᱯᱮ ᱛᱚ, ᱯᱨᱳᱜᱨᱟᱢ ᱨᱮᱱᱟᱜ ᱡᱟᱦᱟᱸ ᱜᱮ ᱥᱮᱨᱮᱧ ᱟᱠᱚ ᱩᱱᱠᱩᱣᱟᱜ ᱵᱷᱤᱰᱤᱭᱳ ᱡᱮ ᱟᱲᱟᱜᱟᱯᱮ, ᱟᱯᱮ ᱥᱩᱫᱷᱩ ᱯᱨᱳᱜᱨᱟᱢ ᱠᱚ ᱡᱟᱦᱟᱸᱭ ᱥᱮᱨᱮᱧᱮᱫᱼᱟ ᱠᱚ ᱟᱨ ᱰᱮᱱᱥ ᱮᱫᱼᱟ ᱠᱚ, ᱱᱚᱣᱟ ᱨᱤᱞᱮᱴᱮᱰ ᱜᱮ ᱵᱷᱤᱰᱤᱭᱳ ᱟᱲᱟᱜ ᱯᱮ᱾ ᱟᱯᱮ ᱱᱚᱰᱮ ᱫᱚ MP3 ᱠᱟᱛᱮ ᱫᱚ ᱵᱟᱝ ᱟᱲᱟᱜ ᱦᱩᱭᱩᱜ ᱛᱟᱯᱮᱭᱟ᱾ ᱟᱨ MP3 ᱠᱟᱛᱮ ᱡᱩᱫᱤ ᱟᱲᱟᱜ ᱥᱟᱱᱟ ᱯᱮᱭᱟ, ᱛᱟᱦᱚᱞᱮ ᱟᱯᱮ ᱯᱨᱳᱜᱨᱟᱢᱟᱜ ᱫᱚ ᱵᱟᱫ ᱠᱟᱜ ᱯᱮ, ᱥᱩᱫᱷᱩ MP3 ᱜᱮ ᱟᱲᱟᱜ ᱯᱮ᱾ ᱛᱟᱦᱚᱞᱮ ᱤᱭᱩᱴᱩᱵᱽ ᱟᱯᱮ ᱨᱤᱭᱩᱡᱽ ᱠᱷᱚᱱ ᱫᱚ ᱵᱟᱭ ᱮᱢᱟ ᱯᱮᱭᱟ, ᱨᱤᱭᱩᱡᱽ ᱠᱷᱚᱱ ᱫᱚ ᱵᱟᱧᱪᱟᱜ ᱟᱯᱮ᱾ ᱛᱟᱦᱚᱞᱮ ᱟᱯᱮᱭᱟᱜ ᱪᱮᱱᱮᱞ ᱦᱚᱸ ᱢᱚᱱᱤᱴᱟᱭᱡᱮᱥᱚᱱ ᱫᱟᱲᱮᱭᱟᱜ ᱯᱮ ᱟᱨ ᱤᱭᱩᱴᱩᱵᱽ ᱠᱷᱚᱱ ᱟᱨᱱᱤᱝ ᱦᱚᱸ ᱫᱟᱲᱮᱭᱟᱜ ᱯᱮ᱾ ᱟᱨ ᱟᱯᱮ ᱡᱩᱫᱤ ᱵᱟᱨᱭᱟ ᱜᱮ ᱡᱩᱫᱤ ᱟᱯᱞᱳᱰ ᱟᱯᱮ, ᱤᱭᱩᱴᱩᱵᱽ ᱥᱟᱹᱨᱤ ᱦᱩᱭᱩᱜ ᱠᱷᱟᱹᱞᱤ ᱦᱩᱭᱩᱜ, ᱟᱯᱮ ᱨᱤᱭᱩᱡᱽ ᱠᱚᱱᱴᱮᱱᱴ ᱮᱢᱟ ᱯᱮᱭᱟ᱾ ᱟᱯᱮ ᱦᱚᱭᱛᱳ ᱤᱭᱩᱴᱩᱵᱽ ᱦᱚᱭᱛᱳ ᱵᱟᱭ ᱵᱩᱡᱽ ᱫᱟᱲᱮᱭᱟᱜ ᱠᱟᱱᱟᱭ, ᱛᱚ ᱤᱭᱩᱴᱩᱵᱽ ᱨᱤᱭᱩᱡᱽ ᱠᱚᱱᱴᱮᱱᱴ ᱮᱢᱟ ᱯᱮᱭᱟ᱾ ᱛᱚ ᱱᱤᱛᱚᱜ ᱧᱮᱞ ᱯᱮ, ᱱᱚᱝᱠᱟᱱᱟᱜ ᱧᱮᱞ ᱢᱮ, ᱢᱤᱫᱴᱤᱝ ᱯᱨᱳᱜᱨᱟᱢ ᱨᱮ ᱪᱟᱞᱟᱜ ᱠᱟᱱᱟ, ᱟᱹᱰᱤ ᱜᱟᱱ ᱜᱮ ᱥᱮᱨᱮᱧ, ᱢᱟᱱᱮ ᱤᱭᱩᱴᱩᱵᱟᱨ ᱠᱚ ᱥᱮᱱᱚᱜ ᱠᱟᱱᱟ ᱠᱚ ᱵᱷᱤᱰᱤᱭᱳ ᱨᱟᱠᱟᱵ᱾ ᱛᱚ ᱡᱟᱦᱟᱸ ᱛᱤᱱᱟᱹᱜ ᱜᱮ ᱥᱮᱱᱚᱜ ᱟᱠᱚ, ᱟᱯᱮ ᱥᱟᱵ ᱢᱮ ᱢᱤᱫᱴᱤᱝ ᱥᱤᱝᱜᱟᱨᱟᱜ ᱡᱟᱦᱟᱸ ᱛᱤᱱᱟᱹᱜ ᱜᱮ ᱥᱮᱨᱮᱧ ᱠᱟᱫᱟ, ᱚᱱᱟ ᱜᱮ ᱡᱩᱫᱤ ᱟᱢ ᱦᱚᱸᱢ ᱟᱲᱟᱜᱮᱜᱼᱟ, ᱦᱟᱹᱱᱤ ᱦᱚᱸ ᱟᱲᱟᱜᱮᱜᱼᱟ, ᱟᱫᱚ ᱪᱤᱠᱟᱹᱜ ᱠᱟᱱᱟ? ᱤᱭᱩᱴᱩᱵᱽ ᱞᱟᱹᱭᱫᱟ ᱢᱟᱱᱮ ᱩᱱᱤ ᱫᱚ ᱢᱟᱱᱮ ᱰᱩᱯᱞᱤᱠᱮᱴ ᱠᱟᱛᱮ ᱜᱮ ᱟᱲᱟᱜᱮᱜᱼᱟ, ᱩᱱᱤ ᱫᱚ ᱢᱟᱱᱮ ᱟᱨ ᱰᱟᱣᱩᱱᱞᱳᱰ ᱠᱟᱛᱮ ᱟᱭᱟᱜ ᱪᱮᱱᱮᱞ ᱨᱮ ᱟᱯᱞᱳᱰ ᱮᱜᱼᱟ᱾ ᱟᱫᱚ ᱤᱭᱩᱴᱩᱵᱽ ᱱᱚᱣᱟ ᱜᱮ ᱵᱷᱟᱵᱟᱭᱟ ᱥᱮ᱾ ᱟᱫᱚ ᱤᱱᱠᱟᱹ ᱵᱷᱟᱵᱟ ᱠᱷᱟᱹᱛᱤᱨ ᱛᱮᱜᱮ ᱛᱚ ᱤᱭᱩᱴᱩᱵᱽ ᱨᱤᱭᱩᱡᱽ ᱠᱚᱱᱴᱮᱱᱴ ᱮᱢᱚᱜ ᱠᱟᱱᱟ᱾ ᱨᱤᱭᱩᱡᱽ ᱠᱚᱱᱴᱮᱱᱴ ᱮᱢᱚᱜ ᱠᱷᱟᱹᱛᱤᱨ ᱛᱮᱜᱮ ᱛᱚ ᱱᱤᱛᱚᱜ ᱤᱭᱩᱴᱩᱵᱽ ᱢᱚᱱᱤᱴᱟᱭᱡᱮᱥᱚᱱ ᱜᱮ ᱵᱟᱠᱚ ᱮᱢᱟᱭᱮᱫ ᱠᱚᱣᱟ ᱠᱚ᱾ ᱛᱚ ᱩᱱᱤ ᱵᱚᱭᱦᱟ ᱥᱟᱞᱟᱜ ᱦᱚᱸ ᱱᱤᱛᱚᱜ ᱱᱚᱝᱠᱟ ᱦᱩᱭ ᱠᱟᱱᱟ᱾ ᱛᱚ ᱟᱯᱮ ᱠᱚ ᱥᱟᱞᱟᱜ ᱦᱚᱸ ᱡᱟᱛᱮ ᱟᱞᱚ ᱦᱩᱭᱩᱜ ᱢᱟ, ᱥᱮ ᱟᱯᱮ ᱱᱤᱛᱚᱜ ᱤᱭᱩᱴᱩᱵᱽ ᱯᱞᱟᱴᱯᱷᱚᱨᱢ ᱨᱮ ᱡᱩᱫᱤ ᱠᱟᱹᱢᱤ ᱠᱟᱱ ᱠᱷᱟᱱ ᱯᱮ, ᱟᱯᱮ ᱥᱟᱞᱟᱜ ᱡᱟᱛᱮ ᱟᱞᱚ ᱦᱩᱭᱩᱜ ᱢᱟ, ᱱᱚᱣᱟ ᱠᱷᱟᱹᱛᱤᱨ ᱛᱮ ᱤᱧ ᱟᱯᱮ ᱤᱧᱟᱹᱜ ᱢᱚᱱᱮ ᱛᱚᱨᱚᱯ ᱠᱷᱚᱱ ᱟᱯᱮ ᱢᱟᱲᱟᱝ ᱠᱷᱚᱱᱟᱜ ᱥᱚᱪᱮᱛᱚᱱᱚᱜ ᱯᱮ᱾ ᱤᱧᱟᱹᱜ ᱦᱚᱸ ᱯᱨᱳᱜᱨᱟᱢ ᱪᱮᱱᱮᱞ ᱢᱮᱱᱟᱜᱼᱟ, ᱤᱧ ᱦᱚᱸ ᱟᱨᱚ ᱪᱮᱠ ᱦᱩᱭᱩᱜ ᱛᱤᱧᱟᱹ᱾ ᱫᱚᱥᱟᱨ ᱠᱟᱛᱷᱟ, ᱪᱮᱫᱟᱜ ᱥᱮ ᱤᱧ ᱚᱠᱟ ᱵᱷᱤᱰᱤᱭᱳ ᱠᱤᱱ ᱟᱯᱞᱳᱰ ᱟᱠᱟᱫᱟ, ᱚᱠᱟ ᱨᱤᱞᱮᱴᱮᱰ ᱵᱷᱤᱰᱤᱭᱳ ᱠᱤᱱ ᱵᱮᱱᱟᱣ ᱟᱠᱟᱫᱟ, ᱟᱨᱚ ᱪᱮᱠ ᱦᱩᱭᱩᱜ ᱛᱤᱧᱟᱹ, ᱱᱚᱣᱟ ᱨᱤᱞᱮᱴᱮᱰ ᱦᱚᱭᱛᱳ ᱫᱩᱵᱟᱨᱟ ᱵᱷᱤᱰᱤᱭᱳ ᱵᱟᱝᱠᱤᱱ ᱵᱮᱱᱟᱣ ᱟᱠᱟᱫᱟ, ᱛᱚ ᱚᱱᱟ ᱟᱨᱚ ᱪᱮᱠ ᱠᱟᱛᱮ ᱩᱰᱩᱠ ᱦᱩᱭᱩᱜ ᱛᱤᱧᱟᱹ᱾ ᱛᱚ ᱟᱯᱮ ᱠᱚᱣᱟᱜ ᱡᱩᱫᱤ ᱱᱚᱝᱠᱟ ᱦᱚᱸ ᱪᱮᱱᱮᱞ ᱦᱮᱱᱟᱜ ᱛᱟᱯᱮ ᱠᱷᱟᱱᱮ, ᱟᱯᱮ ᱚᱱᱟ ᱠᱚ ᱩᱰᱩᱠ ᱯᱮ᱾ ᱵᱟᱠᱷᱟᱱ ᱚᱱᱟ ᱨᱮᱱᱟᱜ ᱥᱚᱞᱤᱭᱩᱥᱚᱱ ᱡᱩᱫᱤ ᱱᱤᱛ ᱫᱷᱟᱹᱵᱤᱡ ᱵᱟᱯᱮ ᱩᱰᱩᱠ ᱫᱟᱲᱮᱭᱟᱜᱼᱟ ᱥᱮ ᱟᱯᱮ ᱱᱤᱡᱮ ᱛᱮᱜᱮ ᱡᱩᱫᱤ ᱚᱱᱟ ᱨᱮᱱᱟᱜ ᱥᱚᱞᱤᱭᱩᱥᱚᱱ ᱵᱟᱝᱯᱮ ᱥᱚᱢᱟᱫᱷᱟᱱ ᱫᱟᱲᱮᱭᱟᱜᱼᱟ, ᱛᱟᱦᱚᱞᱮ ᱟᱯᱮ ᱱᱮᱠᱥᱴ ᱴᱟᱭᱤᱢ ᱨᱮ ᱨᱤᱭᱩᱡᱽ ᱠᱚᱱᱴᱮᱱᱴ ᱮᱢᱟ ᱯᱮᱭᱟᱭ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮᱭᱟ ᱥᱮ ᱤᱧ ᱟᱯᱮᱧ ᱞᱟᱹᱭ ᱟᱯᱮ ᱠᱟᱱᱟ, ᱟᱯᱮ ᱠᱚᱣᱟᱜ ᱵᱷᱤᱰᱤᱭᱳ ᱠᱚᱨᱮ ᱡᱟᱦᱟᱸ ᱞᱮᱠᱟᱱᱟᱜ ᱜᱮ ᱵᱷᱤᱰᱤᱭᱳ ᱵᱮᱱᱟᱣ ᱫᱟᱯᱮ, ᱟᱯᱮ ᱱᱚᱣᱟ ᱵᱷᱤᱰᱤᱭᱳ ᱨᱮ ᱟᱯᱮ ᱜᱮ ᱧᱮᱞᱟᱯᱮ, ᱧᱮᱞ ᱠᱟᱛᱮ ᱵᱷᱤᱰᱤᱭᱳ ᱵᱮᱱᱟᱣ ᱯᱮ, ᱟᱨ ᱵᱟᱝᱠᱷᱟᱱ ᱫᱚ ᱨᱤᱭᱩᱡᱽ ᱠᱚᱱᱴᱮᱱᱴ ᱧᱟᱢ ᱫᱟᱲᱮᱭᱟᱜᱼᱟ ᱯᱮ᱾ ᱟᱨ ᱨᱤᱭᱩᱡᱽ ᱠᱚᱱᱴᱮᱱᱴ ᱧᱟᱢ ᱞᱮᱠᱷᱟᱱ ᱵᱟᱲᱟᱭᱟᱢ ᱛᱚ ᱤᱭᱩᱴᱩᱵᱽ ᱢᱚᱱᱤᱴᱟᱭᱡᱮᱥᱚᱱ ᱵᱟᱭ ᱮᱢᱟ, ᱟᱨ ᱱᱚᱣᱟ ᱵᱷᱤᱰᱤᱭᱳ ᱴᱟᱜ ᱰᱤᱞᱤᱴ ᱠᱟᱛᱮ ᱟᱨᱚ ᱢᱟᱱᱮ ᱵᱷᱮᱜᱟᱨ ᱫᱷᱟᱨᱟᱛᱮ ᱟᱨᱚ ᱵᱷᱮᱜᱟᱨ ᱟᱢᱟᱜ ᱚᱨᱤᱡᱤᱱᱟᱞ ᱠᱚᱱᱴᱮᱱᱴ ᱟᱯᱞᱳᱰ ᱦᱩᱭᱩᱜ ᱛᱟᱢᱟ, ᱛᱟᱦᱚᱞᱮ ᱤᱭᱩᱴᱩᱵᱽ ᱢᱚᱱᱤᱴᱟᱭᱡᱮᱥᱚᱱ ᱮᱢᱟᱢᱟᱭ᱾ ᱛᱚ ᱵᱚᱭᱦᱟ ᱠᱚ, ᱡᱟᱦᱟᱸᱭᱟᱜ ᱠᱟᱛᱷᱟᱧ ᱞᱟᱹᱭᱟᱫ ᱯᱮ ᱫᱚ, ᱩᱱᱤ ᱵᱚᱭᱦᱟ ᱥᱟᱞᱟᱜ ᱱᱚᱝᱠᱟ ᱦᱩᱭ ᱠᱟᱱᱟ᱾ ᱱᱚᱝᱠᱟ ᱤᱭᱩᱴᱩᱵᱽ ᱨᱮ ᱟᱹᱰᱤ ᱟᱭᱢᱟ ᱜᱚᱴᱟᱝᱟᱜ ᱜᱮ ᱪᱮᱱᱮᱞ ᱢᱮᱱᱟᱜᱼᱟ, ᱱᱩᱠᱩ ᱥᱟᱞᱟᱜ ᱦᱚᱸ ᱱᱚᱝᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ ᱵᱟᱝ ᱵᱟᱲᱟᱭᱟ᱾ ᱛᱚᱵᱮ ᱤᱧ ᱴᱷᱮᱱ ᱡᱟᱦᱟᱸ ᱱᱤᱭᱩᱡᱽ ᱠᱚ ᱦᱤᱡᱩᱜ ᱠᱟᱱᱟ ᱥᱮ ᱤᱧ ᱡᱟᱦᱟᱸ ᱠᱷᱚᱡᱽ ᱠᱟᱛᱮ ᱤᱧ ᱵᱟᱲᱟᱭᱟ, ᱤᱧ ᱡᱟᱦᱟᱸ ᱛᱚᱞᱟᱥ ᱠᱟᱛᱮ ᱤᱧ ᱵᱟᱰᱟᱭᱟ, ᱚᱱᱟᱜᱮ ᱟᱯᱮ ᱴᱷᱮᱱ ᱥᱮᱭᱟᱨ ᱟᱯᱮ ᱠᱟᱹᱱᱟᱹᱧ, ᱡᱟᱛᱮ ᱟᱯᱮ ᱥᱟᱞᱟᱜ ᱟᱞᱚ ᱦᱩᱭᱩᱜ ᱢᱟ᱾ ᱛᱚ ᱩᱱᱤᱭᱟᱜ ᱪᱮᱱᱮᱞ ᱨᱮᱱᱟᱜ ᱧᱩᱛᱩᱢ ᱛᱟᱦᱮᱸ ᱠᱟᱱ ᱛᱟᱭᱟ ᱦᱮᱢᱵᱨᱚᱢ ᱨᱩᱥᱤᱠᱟ HD, ᱟᱨ ᱱᱮᱛᱟᱨ ᱪᱮᱱᱮᱞ ᱟᱲᱟᱜ ᱟᱠᱟᱫ ᱛᱟᱭᱟ ᱵᱷᱚᱸᱡᱽ ᱫᱤᱥᱚᱢ ᱨᱩᱥᱤᱠᱟ 2᱾ ᱛᱚ ᱩᱱᱤ ᱯᱨᱳᱜᱨᱟᱢ ᱨᱤᱞᱮᱴᱮᱰ ᱵᱷᱤᱰᱤᱭᱳ ᱜᱮ ᱟᱯᱞᱳᱰ ᱜᱮᱭᱟᱭ᱾ ᱛᱚ ᱟᱭᱟᱜ ᱪᱮᱱᱮᱞ ᱨᱮ ᱤᱱᱠᱟᱹ ᱯᱨᱚᱵᱞᱮᱢ ᱦᱩᱭ ᱠᱟᱱ ᱠᱷᱟᱹᱛᱤᱨ ᱛᱮ ᱱᱤᱛᱚᱜ ᱟᱡ ᱛᱤᱱᱟᱹᱜ ᱢᱟᱨᱟᱝ ᱯᱨᱚᱵᱞᱮᱢ ᱨᱮ ᱢᱮᱱᱟᱭᱟ᱾ ᱧᱮᱞ ᱢᱮ, ᱤᱭᱩᱴᱩᱵᱽ ᱨᱮ ᱟᱢ ᱠᱟᱹᱢᱤ ᱨᱮᱱᱟᱜ ᱚᱠᱟ ᱟᱥᱟ ᱛᱟᱦᱮᱱ ᱛᱟᱢᱟ, ᱵᱷᱚᱨᱥᱟ ᱛᱟᱢᱟ, ᱱᱚᱣᱟ ᱥᱮ ᱟᱢᱟᱜ ᱢᱚᱱ ᱠᱷᱚᱱᱟᱜ ᱩᱰᱩᱠ ᱜᱤᱰᱤᱜ ᱛᱟᱢᱟ᱾ ᱦᱮᱸ, ᱤᱭᱩᱴᱩᱵᱽ ᱯᱞᱟᱴᱯᱷᱚᱨᱢ ᱨᱮ ᱤᱧ ᱠᱟᱹᱢᱤ ᱠᱤᱫᱟᱹᱧ, ᱤᱧ ᱱᱚᱣᱟ ᱴᱷᱮᱱ ᱥᱟᱠᱥᱮᱥ ᱜᱮ ᱵᱟᱝ ᱫᱟᱲᱮᱭᱟᱫᱟᱹᱧ, ᱱᱚᱰᱮ ᱤᱭᱩᱴᱩᱵᱽ ᱯᱞᱟᱴᱯᱷᱚᱨᱢ ᱨᱮ ᱚᱥᱚᱯᱷᱚᱞ ᱮᱱᱟ᱾ ᱟᱫᱚ ᱚᱥᱚᱯᱷᱚᱞ ᱞᱮᱠᱷᱟᱱ ᱪᱤᱠᱟᱹᱭᱟᱠᱚ ᱩᱱᱠᱩ ᱜᱤᱫᱽᱨᱟᱹ ᱠᱚ, ᱠᱚᱲᱟ ᱠᱚ ᱡᱟᱦᱟᱸᱭ ᱜᱮ, ᱟᱫᱚ ᱢᱚᱱᱮ ᱠᱚ ᱵᱟᱹᱲᱤᱡᱚᱜ ᱛᱟᱠᱚᱣᱟ, ᱢᱚᱱᱮ ᱟᱹᱲᱤᱥᱚᱜ ᱛᱟᱠᱚ ᱛᱮ ᱟᱫᱚ ᱤᱭᱩᱴᱩᱵᱽ ᱯᱞᱟᱴᱯᱷᱚᱨᱢ ᱟᱲᱟᱜ ᱜᱤᱰᱤ ᱠᱟᱜᱼᱟ ᱠᱚ, ᱫᱷᱩᱨ, ᱤᱭᱩᱴᱩᱵᱽ ᱯᱞᱟᱴᱯᱷᱚᱨᱢ ᱫᱚ ᱤᱧ ᱞᱟᱹᱜᱤᱫ ᱫᱚ ᱵᱟᱝ ᱠᱟᱱᱟ, ᱤᱭᱩᱴᱩᱵᱽ ᱯᱞᱟᱴᱯᱷᱚᱨᱢ ᱨᱮ ᱤᱧ ᱫᱚ ᱥᱟᱠᱥᱮᱥ, ᱤᱭᱩᱴᱩᱵᱽ ᱯᱞᱟᱴᱯᱷᱚᱨᱢ ᱨᱮ ᱤᱧ ᱫᱚ ᱵᱟᱠᱚ ᱥᱟᱯᱳᱨᱴ ᱠᱟᱱᱟ᱾ ᱟᱫᱚ ᱱᱚᱝᱠᱟ ᱵᱷᱟᱵᱟ ᱠᱟᱛᱮ ᱤᱭᱩᱴᱩᱵᱽ ᱯᱞᱟᱴᱯᱷᱚᱨᱢ ᱨᱮ ᱠᱷᱚᱱᱟᱜ ᱵᱟᱹᱜᱤᱭᱟᱜᱼᱟ ᱠᱚ, ᱤᱭᱩᱴᱩᱵᱽ ᱫᱚ ᱫᱟᱹᱲ ᱵᱟᱹᱜᱤᱭᱟᱜᱼᱟ ᱠᱚ᱾ ᱧᱮᱞ ᱢᱮ, ᱤᱧ ᱥᱟᱵ ᱢᱮ ᱚᱠᱟ ᱨᱤᱞᱮᱴᱮᱰ ᱱᱤᱛᱚᱜ ᱪᱮᱱᱮᱞ ᱠᱨᱤᱭᱮᱴ ᱠᱟᱫᱟ, ᱱᱚᱣᱟ ᱨᱤᱞᱮᱴᱮᱰ ᱪᱮᱱᱮᱞ ᱜᱮ ᱱᱤᱛᱚᱜ ᱫᱷᱟᱹᱵᱤᱡ ᱢᱮᱱᱟᱜ ᱛᱤᱧᱟ ᱟᱨ ᱵᱷᱤᱰᱤᱭᱳ ᱵᱮᱱᱟᱣ ᱤᱫᱤᱭᱮᱫ ᱜᱮᱭᱟᱹᱧ᱾ ᱢᱟᱡᱷᱮ ᱥᱟᱡᱷᱮ ᱢᱤᱫ ᱵᱟᱨ ᱫᱷᱟᱣ ᱜᱤᱧ ᱵᱷᱤᱰᱤᱭᱳ ᱟᱯᱞᱳᱰ ᱵᱚᱱᱫᱚᱭ ᱜᱮᱭᱟᱹᱧ, ᱛᱚᱵᱮ ᱤᱧ ᱠᱳᱥᱤᱥ ᱜᱮᱭᱟᱹᱧ ᱡᱮ ᱢᱤᱫᱴᱤᱝ ᱵᱟ ᱢᱤᱫᱴᱤᱝ ᱟᱯᱮ ᱞᱟᱹᱜᱤᱫ ᱠᱚᱱᱴᱮᱱᱴ ᱮᱢ ᱨᱮᱱᱟᱜ᱾ ᱛᱚ ᱟᱨ ᱚᱱᱟ ᱠᱩᱨᱩᱢᱩᱴᱩ ᱠᱷᱟᱹᱛᱤᱨ ᱛᱮ ᱤᱧ ᱱᱤᱛᱚᱜ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱢᱮᱱᱟᱜᱼᱟ᱾ ᱛᱚᱵᱮ ᱵᱟᱝ ᱵᱟᱰᱟᱭᱟᱹᱧ ᱛᱤᱱᱟᱹᱜ ᱫᱤᱱ ᱤᱭᱩᱴᱩᱵᱽ ᱯᱞᱟᱴᱯᱷᱚᱨᱢ ᱨᱮ ᱛᱟᱦᱮᱱᱟ᱾ ᱤᱭᱩᱴᱩᱵᱽ ᱯᱞᱟᱴᱯᱷᱚᱨᱢ ᱨᱮ ᱥᱟᱯᱳᱨᱴ ᱧᱟᱢ ᱠᱮᱫ ᱟᱨ ᱵᱟᱝ ᱧᱟᱢ ᱠᱮᱫ, ᱟᱯᱮ ᱠᱚ ᱞᱟᱹᱜᱤᱫ ᱪᱮᱫ ᱞᱮᱠᱟ ᱤᱱᱯᱷᱚᱨᱢᱮᱥᱚᱱ, ᱪᱮᱫ ᱞᱮᱠᱟ ᱢᱳᱴᱤᱵᱷᱮᱥᱚᱱ ᱤᱧ ᱥᱮᱭᱟᱨ ᱜᱮᱭᱟ, ᱱᱚᱝᱠᱟ ᱜᱮ ᱮᱵᱷᱨᱤ ᱵᱷᱤᱰᱤᱭᱳ ᱨᱤᱧ ᱥᱮᱭᱟᱨᱟ᱾ ᱟᱯᱮ ᱠᱚ ᱢᱳᱴᱤᱵᱷᱮᱴ ᱞᱟᱹᱜᱤᱫ ᱜᱮᱛᱚ ᱤᱧ ᱢᱮᱱᱟᱱᱟ, ᱟᱵᱚᱣᱟᱜ ᱱᱚᱣᱟ ᱟᱯᱱᱟᱨ ᱪᱮ ᱦᱚᱲ ᱥᱟᱱᱛᱟᱲ ᱴᱤᱯᱥ ᱢᱮᱱᱟᱜᱼᱟ᱾ ᱛᱚ ᱤᱧ ᱢᱮᱱᱟᱱ ᱠᱷᱟᱱ ᱟᱯᱮ ᱟᱫᱚ ᱪᱮᱫᱟᱜ ᱴᱮᱱᱥᱚᱱᱚᱜ ᱠᱟᱱᱟ ᱯᱮ? ᱤᱧ ᱢᱮᱱᱟᱱ ᱠᱷᱟᱱ ᱟᱯᱮ ᱦᱚᱸ ᱢᱮᱱᱟᱜ ᱯᱮᱭᱟ ᱟᱨ ᱟᱯᱮ ᱦᱚᱸ ᱥᱟᱯᱳᱨᱴ ᱧᱟᱢᱟ ᱯᱮ, ᱤᱧ ᱦᱚᱸ ᱥᱟᱯᱳᱨᱴ ᱧᱟᱢᱚᱱ, ᱮᱠ ᱫᱩᱥᱨᱮ ᱜᱮ ᱥᱟᱯᱳᱨᱴ ᱠᱟᱛᱮ ᱜᱮ ᱪᱟᱞᱟᱜ ᱟᱵᱚ᱾ ᱛᱚ ᱤᱭᱩᱴᱩᱵᱽ ᱯᱞᱟᱴᱯᱷᱚᱨᱢ ᱨᱮ ᱱᱚᱝᱠᱟ ᱥᱟᱯᱳᱨᱴ ᱫᱚ ᱧᱟᱢᱚᱜ ᱜᱮᱭᱟ᱾ ᱛᱚ ᱤᱭᱩᱴᱩᱵᱽ ᱯᱞᱟᱴᱯᱷᱚᱨᱢ ᱨᱮᱫᱚ ᱯᱷᱟᱥᱴ ᱟᱢ ᱠᱩᱨᱩᱢᱩᱴᱩ ᱦᱩᱭᱩᱜ ᱛᱟᱢᱟ, ᱠᱩᱨᱩᱢᱩᱴᱩ ᱡᱩᱫᱤ ᱵᱟᱝ ᱪᱷᱩᱴᱟᱹᱜ ᱟᱢ ᱥᱮ ᱟᱢ ᱫᱚ ᱥᱟᱠᱥᱮᱥ ᱵᱟᱝ ᱧᱟᱢᱟᱢ᱾ ᱟᱨ ᱚᱱᱟ ᱠᱷᱟᱹᱛᱤᱨ ᱛᱮ ᱟᱯᱮ ᱤᱧ ᱦᱚᱸᱧ ᱞᱟᱹᱭ ᱟᱯᱮ ᱠᱟᱱᱟ, ᱟᱯᱮ ᱤᱭᱩᱴᱩᱵᱽ ᱯᱞᱟᱴᱯᱷᱚᱨᱢ ᱨᱮ ᱠᱩᱨᱩᱢᱩᱴᱩ ᱪᱷᱩᱴᱟᱹᱣ ᱠᱚᱜ ᱯᱮ ᱥᱮ, ᱥᱟᱠᱥᱮᱥ ᱫᱚ ᱧᱟᱢ ᱜᱮᱭᱟ ᱯᱮ᱾ ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱟᱹᱣᱨᱤ ᱦᱮᱡ ᱵᱟᱲᱟ ᱛᱮᱜᱮ ᱡᱩᱫᱤ ᱟᱯᱮ ᱞᱟᱹᱭᱟ ᱯᱮ ᱤᱧ ᱫᱚ ᱴᱟᱠᱟ ᱟᱜᱮᱧ ᱤᱱᱠᱟᱢᱟ, ᱟᱜᱮ ᱴᱟᱠᱟ ᱤᱱᱠᱟᱢᱟ, ᱛᱟᱨᱯᱚᱨᱮ ᱤᱭᱩᱴᱩᱵᱽ ᱨᱮᱧ ᱟᱬᱜᱚᱱᱟ, ᱛᱟᱦᱚᱞᱮ ᱱᱚᱝᱠᱟ ᱠᱷᱟᱱ ᱫᱚ ᱵᱟᱝ ᱮᱢ ᱫᱟᱲᱮᱭᱟᱜᱼᱟ᱾ ᱚᱱᱟ ᱠᱷᱟᱹᱛᱤᱨ ᱛᱮ ᱟᱯᱮ ᱱᱤᱭᱩ ᱯᱞᱟᱴᱯᱷᱚᱨᱢ ᱨᱮ ᱡᱤᱨᱳ ᱤᱱᱵᱷᱮᱥᱴ ᱛᱮ ᱡᱩᱫᱤ ᱟᱨᱱᱤᱝ ᱥᱟᱱᱟ ᱯᱮᱭᱟ ᱥᱮ, ᱛᱟᱦᱚᱞᱮ ᱟᱯᱮ ᱤᱭᱩᱴᱩᱵᱽ ᱨᱮ ᱢᱚᱱ ᱞᱟᱜᱟᱣ ᱠᱟᱛᱮ ᱠᱟᱹᱢᱤ ᱯᱮ᱾ ᱚᱠᱟ ᱨᱤᱞᱮᱴᱮᱰ ᱠᱚᱱᱴᱮᱱᱴ ᱟᱯᱞᱳᱰ ᱮᱫᱼᱟ ᱯᱮ, ᱱᱚᱣᱟ ᱢᱤᱫᱴᱤᱝ ᱨᱚᱠᱚᱢᱟᱜ ᱵᱷᱤᱰᱤᱭᱳ ᱜᱮ ᱟᱯᱞᱳᱰ ᱯᱮ ᱥᱮ, ᱛᱟᱨᱯᱚᱨᱮ ᱟᱯᱮ ᱧᱮᱞ ᱯᱮ ᱤᱭᱩᱴᱩᱵᱽ ᱯᱞᱟᱴᱯᱷᱚᱨᱢ ᱨᱮ ᱟᱯᱮ ᱪᱮᱱᱮᱞ ᱜᱨᱳ ᱫᱟᱲᱮᱭᱟᱜ ᱠᱟᱱᱟ ᱯᱮ ᱥᱮ ᱵᱟᱝᱟ, ᱤᱧᱟᱹᱜ ᱵᱷᱤᱰᱤᱭᱳ ᱨᱮ ᱠᱚᱢᱮᱱᱴ ᱠᱟᱛᱮ ᱠᱚᱢᱮᱱᱴ ᱦᱚᱪᱚᱱ ᱯᱮ᱾ ᱟᱥᱟᱭᱮᱫᱟᱹᱧ ᱟᱯᱮ ᱤᱧᱟᱹᱜ ᱱᱤᱭᱟᱹ ᱠᱟᱛᱷᱟ ᱥᱮ ᱱᱤᱭᱟᱹ ᱤᱱᱯᱷᱚᱨᱢᱮᱥᱚᱱ ᱟᱯᱮ ᱵᱩᱡᱽ ᱫᱟᱲᱮᱭᱟᱜ ᱠᱟᱱᱟ ᱯᱮ᱾ ᱟᱨ ᱚᱱᱮᱧ ᱞᱟᱹᱭᱟᱫ ᱯᱮ ᱫᱚ, ᱟᱯᱮᱭᱟᱜ ᱡᱟᱦᱟᱸᱭᱟᱜ ᱪᱮᱱᱮᱞ ᱨᱮ ᱤᱱᱠᱟᱢ ᱯᱨᱚᱵᱞᱮᱢ ᱦᱩᱭᱩᱜ ᱠᱟᱱᱟ ᱥᱮ ᱡᱟᱦᱟᱸᱭ ᱢᱚᱱᱤᱴᱟᱭᱡᱮᱥᱚᱱ ᱵᱟᱝ ᱯᱮ ᱫᱟᱲᱮᱭᱟᱜ ᱠᱟᱱᱟ ᱯᱮ, ᱡᱟᱦᱟᱸᱭᱟᱜ ᱡᱟᱦᱟᱸ ᱨᱤᱞᱮᱴᱮᱰ ᱟᱜ ᱜᱮ ᱡᱩᱫᱤ ᱯᱨᱚᱵᱞᱮᱢ ᱠᱚ ᱦᱩᱭᱩᱜ ᱛᱟᱯᱮᱭᱟ, ᱟᱯᱮ ᱚᱱᱟ ᱱᱤᱡᱮᱛᱮ ᱥᱚᱞᱤᱭᱩᱥᱚᱱ ᱨᱮᱱᱟᱜ ᱴᱨᱟᱭ ᱟᱯᱮ᱾ ᱟᱨ ᱵᱟᱝᱠᱷᱟᱱ ᱫᱚ ᱤᱧ ᱛᱚ ᱢᱮᱱᱟᱹᱧ ᱜᱮᱭᱟ, ᱟᱯᱮ ᱤᱧ ᱦᱚᱸ ᱠᱚᱢᱮᱱᱴ ᱫᱟᱲᱮᱭᱟᱜᱼᱟ ᱯᱮ, ᱟᱯᱮ ᱤᱧ ᱵᱤᱥᱥᱟᱹᱥ ᱠᱟᱛᱮᱫ ᱟᱯᱮᱭᱟᱜ ᱢᱚᱱᱮ ᱨᱮᱱᱟᱜ ᱠᱟᱛᱷᱟ, ᱟᱯᱮᱭᱟᱜ ᱡᱟᱦᱟᱸ ᱨᱮᱱᱟᱜ ᱜᱮ ᱯᱨᱚᱵᱞᱮᱢ ᱦᱩᱭᱩᱜᱼᱟ, ᱚᱱᱟ ᱤᱧᱟᱹᱜ ᱠᱚᱱᱴᱟᱠᱴ ᱱᱟᱢᱵᱟᱨ ᱢᱮᱱᱟᱜᱼᱟ ᱰᱤᱥᱠᱨᱤᱯᱥᱚᱱ ᱵᱚᱠᱥ ᱨᱮᱦᱚᱸ, ᱟᱨ ᱯᱷᱳᱱ ᱱᱚᱢᱵᱚᱨ ᱠᱚ ᱮᱢ ᱠᱟᱜ ᱜᱤᱭᱟᱹᱧ, ᱟᱯᱮ ᱱᱚᱰᱮ ᱠᱷᱚᱱᱟᱜ ᱤᱧ ᱥᱟᱞᱟᱜ ᱠᱚᱱᱴᱟᱠᱴ ᱫᱟᱲᱮᱭᱟᱜᱼᱟ ᱯᱮ᱾ ᱛᱚ ᱟᱯᱮᱭᱟᱜ ᱯᱨᱚᱵᱞᱮᱢ ᱨᱮᱱᱟᱜ ᱥᱚᱞᱤᱭᱩᱥᱚᱱ ᱠᱚᱨᱟᱣ ᱨᱮᱱᱟᱜ ᱤᱧ ᱪᱮᱥᱴᱟᱭᱟ᱾ ᱛᱚ ᱟᱥᱟᱭᱮᱫᱟᱹᱧ ᱛᱮᱦᱮᱧᱟᱜ ᱱᱤᱭᱟᱹ ᱤᱱᱯᱷᱚᱨᱢᱮᱥᱚᱱ ᱟᱹᱰᱤ ᱵᱮᱥ ᱜᱮ ᱵᱩᱡᱷᱟᱹᱣ ᱠᱟᱫᱟ ᱯᱮ᱾ ᱛᱚ ᱵᱮᱥ ᱜᱮ ᱵᱩᱡᱷᱟᱹᱣ ᱠᱟᱜ ᱠᱷᱟᱱ ᱯᱮ, ᱵᱷᱤᱰᱤᱭᱳ ᱠᱚ ᱞᱟᱭᱤᱠ ᱠᱟᱜ ᱛᱤᱧ ᱯᱮ, ᱟᱨ ᱪᱮᱱᱮᱞ ᱨᱮ ᱱᱟᱣᱟ ᱜᱮ ᱦᱮᱡ ᱟᱠᱟᱱ ᱠᱷᱟᱱ ᱯᱮ, ᱪᱮᱱᱮᱞ ᱥᱟᱵᱥᱠᱨᱟᱭᱤᱵ ᱠᱟᱛᱮᱫ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚ ᱟᱨ ᱢᱤᱫᱴᱮᱱ ᱱᱟᱣᱟᱱᱟᱜ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾